ᱡᱚᱦᱟᱨ ᱜᱮ᱾ ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱵᱟᱦᱟ ᱧᱮᱞ ᱪᱟᱞᱟᱜ ᱠᱟᱱᱟᱞᱮ ᱟᱨ ᱛᱮᱦᱮᱧ ᱫᱚ ᱢᱩᱰ ᱦᱚᱸ ᱠᱷᱟᱨᱟᱯ ᱧᱚᱜ ᱜᱮᱭᱟ, ᱪᱮᱠᱟ ᱛᱮᱠᱤ ᱵᱮᱥ ᱞᱮᱠᱟ ᱥᱟᱹᱲᱤ ᱦᱚᱸ ᱵᱟᱭ ᱜᱟᱱ ᱞᱮᱱᱟ ᱟᱨ ᱛᱮᱦᱮᱧ ᱢᱮᱠᱟᱯ ᱦᱚᱸ ᱵᱟᱝᱟ᱾ ᱠᱟᱹᱢᱤ ᱨᱮᱜᱮ ᱤᱱᱟᱹᱜ ᱵᱮᱥᱛ ᱛᱟᱦᱮᱱᱟ ᱠᱤ ᱴᱟᱭᱤᱢ ᱜᱮ ᱵᱟᱞᱮ ᱧᱟᱢ ᱞᱮᱫᱟ᱾ ᱟᱨ ᱢᱟᱢᱤ ᱵᱮᱪᱟᱨᱤ ᱱᱚᱜᱼᱚ ᱱᱚᱝᱠᱟ ᱦᱟᱞᱚᱛ ᱛᱟᱦᱮᱸ ᱞᱮᱱᱟ, ᱚᱱᱟ ᱪᱮᱠᱟ ᱪᱮᱦᱨᱟ ᱵᱟᱹᱧ ᱧᱮᱞᱚᱜ ᱠᱟᱱᱟ, ᱠᱤᱭᱩᱸᱠᱤ ᱢᱟᱢᱤ ᱱᱟᱹᱠᱤᱡ ᱠᱟᱹᱧᱟ ᱥᱮ, तो चेहरा ᱧᱮᱞᱚᱜ ᱱᱤᱛᱚᱜ ᱫᱚ ᱪᱮᱦᱨᱟ ᱵᱟᱝ ᱧᱮᱞᱚᱜ ᱠᱟᱱᱟ᱾ लेकिन फोटो खींच रही है, उसको लगता है कि मेरी बेटी सुंदरी लगती है, जैसे भी लगे। फोटो खींचे लगी रे, वीडियो कर रही है। ᱟᱪᱪᱷᱟ, ᱛᱷᱟᱢᱵᱱᱮᱞ ᱨᱮᱢᱟ ᱧᱮᱞ ᱠᱮᱜᱼᱟ ᱯᱮ ᱠᱤ ᱱᱚᱣᱟ ᱚᱠᱟ ᱨᱮᱭᱟᱜ ᱵᱟᱦᱟ ᱠᱟᱱᱟ᱾ ᱛᱚ ᱪᱚᱞᱚ ᱤᱧ ᱞᱟᱹᱭ ᱟᱯᱮ ᱠᱟᱹᱱᱟᱹᱧ᱾ ᱛᱚ ᱱᱚᱣᱟ ᱫᱚ ᱯᱟᱲᱟ ᱴᱚᱞᱟ ᱟᱨ ᱛᱤᱞᱠᱟᱹ ᱜᱟᱲ ᱨᱮᱭᱟᱜ ᱵᱟᱦᱟ ᱠᱟᱱᱟ, ᱢᱚᱛᱞᱚᱵ ᱵᱟᱱᱟ ᱦᱚᱲᱟᱜ ᱡᱟᱦᱮᱨ ᱢᱤᱫᱴᱟᱝ ᱠᱟᱱᱟ ᱪᱮ, ᱛᱚ ᱚᱸᱰᱮ ᱜᱮ᱾ ᱛᱚ ᱟᱞᱮ ᱫᱚ ᱣᱮᱥᱮ ᱛᱤᱞᱠᱟᱹ ᱜᱟᱲ ᱛᱚᱨᱚᱯ ᱠᱷᱚᱱ ᱪᱟᱞᱟᱣ ᱱᱟᱞᱮ, ᱪᱤᱠᱟᱹᱛᱮ ᱚᱸᱰᱮ ᱠᱟᱹᱠᱤ ᱛᱮᱠᱚ ᱚᱲᱟᱜ ᱠᱟᱱᱟ᱾ ᱛᱚ ᱚᱸᱰᱮ ᱠᱷᱚᱡ ᱟᱞᱮ ᱪᱟᱞᱟᱣ ᱱᱟᱞᱮ ᱡᱟᱦᱮᱨ, ᱟᱨ ᱡᱟᱦᱮᱨ ᱨᱮ ᱟᱞᱮ ᱮᱱᱮᱡ ᱠᱟᱱᱟᱞᱮ ᱟᱨ ᱵᱷᱤᱛᱟᱹᱨ ᱯᱟᱥᱴᱟ ᱨᱮ ᱮᱱᱮᱡ ᱠᱟᱱᱟᱞᱮ, ᱛᱚ ᱵᱷᱤᱰᱤᱭᱳ ᱨᱮᱫᱚ ᱵᱟᱞᱮ ᱦᱮᱡ ᱞᱮᱱᱟ ᱛᱟᱦᱮᱸᱫ᱾ ᱟᱨ ᱱᱚᱣᱟ ᱫᱚ ᱡᱟᱦᱮᱨ ᱠᱟᱱᱟ, ᱡᱟᱦᱮᱨ ᱨᱮ ᱵᱟᱦᱟ ᱵᱟᱞᱮ ᱟᱛᱟᱝ ᱞᱮᱫᱟ, ᱪᱤᱠᱟᱹᱛᱮ ᱟᱹᱰᱤ ᱞᱟᱢᱵᱟ ᱞᱟᱭᱤᱱ ᱛᱟᱦᱮᱸ ᱞᱮᱱᱟ ᱟᱨ ᱱᱟᱭᱠᱮ ᱤᱫᱤᱭᱟᱜ ᱥᱚᱢᱚᱭ ᱦᱩᱭᱩᱜ ᱠᱟᱱᱟ, ᱛᱚ ᱚᱱᱟ ᱪᱤᱠᱟᱹ ᱟᱞᱮ ᱫᱚ ᱮᱱᱮᱡ ᱠᱟᱱᱟᱞᱮ ᱛᱟᱦᱮᱸᱫ᱾ अरे, वो ᱟᱢ ᱢᱟᱢᱟ ᱛᱟᱞᱮ ᱡᱤᱞ ᱯᱤᱴᱷᱟᱹ ᱠᱷᱟᱭ, ᱵᱮᱠᱞᱮᱥ ᱵᱞᱟᱣᱩᱡᱽ᱾ ᱠᱷᱟᱭ ᱛᱤᱧᱟ᱾ ᱦᱮᱸ᱾ ᱪᱮᱫ? ᱚᱱᱟ ᱫᱚ ᱵᱟᱝ, ᱚᱱᱟ ᱫᱚ ᱵᱟᱝ᱾ तो चेत एक्सपर्ट है ना? सेल्फी खींच रहे हो? सेल्फी के लिए तो मैं रेडी हूँ। ए, दे, दे, फोटो खींचा। ᱟᱨ ᱛᱮᱧᱟᱝ ᱛᱟᱹᱞᱤᱧ ᱤᱱᱟᱹᱜ ᱠᱮᱭᱟᱨᱤᱝ ᱜᱮᱭᱟᱭ ᱥᱮ, ᱱᱚᱰᱮ ᱢᱟᱢᱟ ᱡᱟᱹᱯᱤᱫ ᱠᱮᱜᱼᱟᱭ, ᱛᱚ ᱩᱱᱤ ᱠᱤᱱ ᱦᱮᱵᱮᱫ ᱞᱮᱫᱮᱭᱟ ᱛᱟᱦᱮᱱ, ᱟᱨ ᱱᱤᱛᱚᱜ ᱫᱚ ᱢᱟᱢᱚ ᱚᱲᱟᱜ ᱨᱮ ᱜᱤᱛᱤᱡ ᱠᱟᱫᱮᱭᱟ᱾ ᱟᱨ ᱫᱤᱫᱤ ᱫᱚ ᱛᱟᱞᱮ ᱮᱱᱮᱡ ᱠᱟᱱᱟᱭ᱾ ᱫᱤᱫᱤ ᱪᱮᱫ, ᱟᱞᱮ ᱡᱚᱛᱚ ᱠᱩᱲᱤ ᱮᱱᱮᱡ ᱠᱟᱱᱟᱞᱮ ᱛᱟᱦᱮᱸᱫ, ᱛᱚ ᱛᱮᱧᱟᱝ ᱛᱤᱱᱟᱹᱜ ᱤᱱᱥᱯᱟᱭᱟᱨᱤᱝ ᱜᱮᱭᱟ ᱮᱡ ᱮ ᱦᱟᱡᱵᱮᱱᱰ᱾ ᱵᱟᱦᱟ ᱠᱟᱱᱟ ᱟᱨ ᱟᱞᱮ ᱫᱚ ᱥᱟᱡᱟᱣ ᱥᱟᱯᱲᱟᱣ ᱟᱠᱟᱱᱟᱞᱮ᱾ ᱛᱚ ᱡᱟᱦᱤᱨ ᱥᱤ ᱵᱟᱛ ᱠᱟᱱᱟ, ᱯᱷᱳᱴᱳ ᱢᱟ ᱠᱷᱤᱪᱟᱹᱣ ᱦᱩᱭᱩᱜ ᱜᱮᱭᱟ ᱪᱮ᱾ ᱛᱚ ᱱᱤᱛᱚᱝ ᱟᱞᱮ ᱮᱱᱮᱡ ᱠᱷᱚᱱ ᱵᱷᱟᱜᱟᱣ ᱧᱚᱜ ᱠᱟᱛᱮ ᱯᱷᱳᱴᱳ ᱥᱮᱥᱚᱱ ᱦᱩᱭᱩᱜ ᱠᱟᱱᱟ᱾ ᱟᱨ ᱱᱩᱠᱩ ᱛᱟᱞᱮ ᱟᱞᱮ ᱨᱤᱱ photographer. Come on guys, don't get any ideas. ᱱᱩᱠᱩ ᱟᱞᱮ ᱨᱤᱱ ᱦᱩᱰᱤᱧ ᱦᱩᱰᱤᱧ ᱪᱷᱳᱴᱟ ᱪᱷᱳᱴᱟ ᱵᱷᱟᱭ ᱠᱟᱱᱟ ᱠᱚ, ᱡᱟᱦᱟᱸᱭ ᱟᱞᱮ ᱜᱮ ᱠᱞᱤᱠ ᱮᱫ ᱞᱮᱭᱟ ᱠᱚ᱾ ᱵᱮᱦᱱᱚ ᱠᱚ ᱯᱷᱳᱴᱳ ᱥᱮᱥᱚᱱ ᱫᱚ ᱛᱤᱥ ᱦᱚᱸ ᱵᱟᱭ ᱪᱟᱵᱟᱜᱼᱟ᱾ ᱟᱨ ᱵᱷᱟᱭ ᱦᱮ ᱡᱚ ᱵᱟᱥ ᱡᱚᱛᱚ ᱮᱝᱜᱮᱞ ᱛᱮ ᱯᱷᱳᱴᱳ ᱠᱷᱤᱪᱟᱹᱭᱟ᱾ ᱵᱷᱟᱭ ᱦᱳᱛᱮ ᱦᱤ ᱤᱥᱤᱞᱤᱭᱮ ᱱᱟ, ᱦᱮᱸ ᱪᱮ ᱵᱟᱝᱟ? ᱤᱧᱟᱹᱜ ᱯᱷᱳᱴᱳ ᱥᱮᱥᱚᱱ ᱫᱚ ᱵᱟᱠᱚ ᱵᱷᱤᱰᱤᱭᱳ ᱤᱧᱟ, ᱵᱟᱲᱟᱭ ᱜᱮᱭᱟ ᱯᱮ ᱪᱮ? मेरे पास तो वीडियो करने वाला कोई है ही नहीं। रात के 11 बज रहे और हम फोटो सेशन कर ही रहे हैं। ᱯᱷᱳᱴᱳ ᱥᱮᱥᱚᱱ ᱜᱮ ᱛᱟᱞᱮ ᱵᱟᱭ ᱪᱟᱵᱟ᱾ ᱟᱫᱷᱟ ᱫᱚ ᱠᱚᱞ ᱨᱮ, "ᱚᱠᱟᱨᱮ ᱦᱮᱱᱟᱢᱟ? ᱪᱚᱞᱚ ᱮᱱᱮᱡ ᱛᱮ ᱪᱟᱞᱟᱜ ᱟᱵᱚᱱ᱾" और मुझे नींद आ रही है। अरे, इनका फोटो सेशन कब खत्म होगा? ᱟᱨ ᱦᱳᱭ, ᱟᱯᱮ ᱡᱩᱫᱤ ᱤᱧ ᱠᱤ ᱤᱱᱥᱴᱟᱜᱨᱟᱢ ᱨᱮ ᱵᱟᱯᱮ ᱯᱷᱚᱞᱳᱤᱧ ᱠᱟᱱᱟ, ᱮᱱᱠᱷᱟᱱ ᱫᱚ ᱟᱹᱰᱤ ᱢᱟᱨᱟᱝ ᱵᱷᱩᱞᱮᱜᱼᱟ ᱯᱮ᱾ ᱪᱤᱠᱟᱹᱛᱮ ᱠᱤ ᱟᱞᱮ ᱛᱤᱱᱟᱹᱜ ᱱᱟᱯᱟᱭ ᱱᱟᱯᱟᱭ ᱨᱤᱞᱥ ᱠᱚ ᱵᱮᱱᱟᱣ ᱠᱟᱛᱮ ᱚᱱᱟ ᱨᱮ ᱟᱯᱞᱳᱰ ᱟᱠᱟᱫᱼᱟ, ᱛᱚ ᱚᱸᱰᱮ ᱪᱟᱞᱟᱜ ᱯᱮ ᱟᱨ ᱟᱯᱮ ᱧᱮᱞ ᱯᱮ ᱨᱤᱞ᱾ ᱟᱨ ᱦᱳᱭ, ᱟᱯᱮ ᱡᱩᱫᱤ ᱱᱚᱰᱮ ᱴᱷᱤᱠᱟᱹ ᱫᱟᱲᱮᱭᱟᱜ ᱠᱟᱱᱟ ᱯᱮ, ᱛᱚ ᱞᱟᱹᱭ ᱯᱮ ᱚᱠᱟ ᱥᱮᱨᱮᱧ ᱨᱮ ᱨᱤᱞ ᱟᱞᱮ ᱵᱮᱱᱟᱣ ᱟᱠᱟᱫ ᱞᱮ᱾ ᱣᱮᱥᱮ ᱤᱱᱥᱴᱟᱜᱨᱟᱢ ᱨᱮ ᱢᱟ ᱱᱟᱦᱟᱜ ᱪᱟᱞᱟᱣ ᱠᱟᱛᱮ ᱯᱷᱚᱞᱳᱤᱧ ᱜᱮᱭᱟ ᱯᱮ᱾ ᱟᱨ ᱱᱩᱭ ᱛᱟᱞᱮ ᱟᱞᱮ ᱰᱟᱱᱥ ᱴᱤᱪᱟᱨ, ᱟᱨ ᱵᱤᱦᱟᱭᱤᱱᱰ ᱫᱟ ᱥᱤᱱ ᱩᱱᱟᱹᱜ ᱱᱟᱯᱟᱭ ᱠᱟᱱᱟ, ᱨᱤᱭᱮᱞ ᱨᱤᱞ ᱠᱷᱚᱡ ᱢᱟ ᱪᱮᱦᱨᱟ᱾ ᱠᱤᱭᱩᱴ ᱵᱷᱟᱭ ᱛᱟᱞᱮ ᱮᱱᱮᱡ ᱠᱟᱱᱟᱭ᱾ The next day. ᱛᱚ ᱛᱮᱦᱮᱧ ᱠᱟᱱᱟ ᱰᱮ 2 ᱟᱨ ᱟᱞᱮ ᱱᱤᱛᱚᱝ ᱪᱟᱞᱟᱜ ᱠᱟᱱᱟᱞᱮ ᱮᱱᱮᱡ ᱵᱟᱠᱷᱨᱟ ᱟᱨ ᱴᱟᱭᱤᱢ ᱦᱩᱭᱩᱜ ᱠᱟᱱᱟ 7:15᱾ ᱦᱳᱭ, ᱧᱤᱫᱟᱹ ᱦᱟᱸᱜ 7:15 ᱦᱩᱭᱩᱜ ᱠᱟᱱᱟ᱾ ᱟᱨ ᱤᱧᱟᱹᱜ ᱞᱩᱠ ᱛᱮᱦᱮᱧᱟᱜ ᱜᱨᱤᱱ ᱠᱟᱞᱟᱨ ᱦᱚᱞᱟᱧ ᱦᱚᱨᱚᱜᱟ ᱢᱮᱱᱛᱮ, ᱞᱮᱠᱤᱱ ᱦᱚᱞᱟ ᱵᱟᱹᱧ ᱦᱚᱨᱚᱜ ᱞᱮᱫᱟ᱾ ᱟᱨ ᱛᱮᱦᱮᱧ ᱫᱚ ᱢᱤᱱᱤᱢᱟᱞ ᱢᱮᱠᱟᱯ ᱜᱮ ᱠᱚᱨᱟᱣ ᱟᱠᱟᱫᱼᱟᱹᱧ ᱟᱨ ᱡᱩᱭᱮᱞᱟᱨᱤ ᱦᱚᱸ ᱢᱤᱱᱤᱢᱟᱢ ᱜᱮ, ᱵᱚᱦᱚᱛ ᱡᱟᱫᱟ ᱦᱮᱵᱷᱤ ᱵᱟᱝᱟ, ᱞᱮᱠᱤᱱ ᱯᱷᱤᱨ ᱵᱷᱤ ᱟᱪᱪᱷᱟ ᱜᱮ ᱧᱮᱞᱚᱜ ᱠᱟᱱᱟ, ᱦᱮᱸ ᱥᱮ? ᱟᱨ ᱫᱤᱫᱤᱭᱟᱜ ᱫᱚ ᱦᱮᱭᱟᱨ ᱥᱴᱟᱭᱤᱞ ᱜᱮᱛᱟᱭ ᱟᱹᱣᱨᱤ ᱦᱩᱭᱩᱜᱼᱟ᱾ ᱟᱨ ᱟᱞᱮᱭᱟᱜ ᱧᱮᱞ ᱯᱮ ᱛᱤᱱᱟᱹᱜ ᱛᱟᱢ ᱛᱟᱥᱮᱨ ᱟᱠᱟᱫ ᱞᱮ᱾ ᱡᱚᱞᱫᱤ, ᱪᱮᱫ ᱩᱭᱦᱟᱹᱨᱮᱜᱼᱟ ᱟᱢ? बल्ब बना दीजिए। ᱟᱨᱚ ᱤᱧ ᱜᱮ ᱪᱮᱫ ᱞᱮᱠᱟᱧ ᱵᱮᱱᱟᱣ ᱠᱟᱢᱟ? कल जैसे बल्ब किए थे ना, वैसे ही कर दीजिए। सिंपल सा तो है, बस क्लिप मार दीजिए। ᱟᱞᱮ ᱫᱚ ᱱᱚᱰᱮ ᱜᱮᱞᱮ ᱛᱟᱦᱮᱱᱟ ᱯᱟᱞᱮ ᱛᱮᱦᱮᱧ᱾ हाँ, हो जाएगा, हो जाएगा। ᱟᱨ ᱱᱚᱜᱼᱚᱭ ᱤᱧ ᱫᱤᱫᱤ ᱜᱮ ᱯᱷᱳᱴᱳ ᱠᱟᱫ ᱫᱤᱭᱟᱹᱧ, ᱦᱮᱭᱟᱨ ᱥᱴᱟᱭᱤᱞ ᱠᱟᱫ ᱫᱤᱭᱟᱹᱧ᱾ ᱱᱚᱜᱼᱚ ᱱᱚᱝᱠᱟ ᱯᱤᱪᱷᱩ ᱠᱚ ᱧᱮᱞᱚᱜ ᱠᱟᱱᱟ ᱟᱨ ᱵᱟᱦᱟ ᱛᱮᱦᱮᱧ ᱵᱟᱦᱟ ᱞᱟᱜᱟᱣ ᱫᱟᱲᱮᱭᱟᱜ ᱜᱮᱭᱟ, ᱮᱱᱠᱷᱟᱱ ᱫᱚ ᱵᱟᱦᱟ ᱞᱟᱜᱟᱣ ᱠᱟᱫ ᱫᱤᱭᱟᱹᱧ᱾ दीदी इधर देखो, दीदी इधर देखो, सामने का लुक दिखाओ। ᱟᱨ ᱧᱮᱞᱮ ᱯᱮ ᱛᱤᱱᱟᱹᱜ ᱯᱨᱤᱴᱤ ᱧᱮᱞᱚᱜ ᱠᱟᱱᱟ ᱥᱮ? ᱦᱚᱸ, ᱴᱷᱤᱠ ᱜᱮᱭᱟ, ᱵᱤᱱᱫᱤ ᱞᱟᱜᱟᱣ ᱢᱮ ᱟᱨ ᱯᱷᱟᱭᱱᱟᱞ ᱞᱩᱠ ᱧᱮᱞ ᱦᱚᱪᱚᱭᱟᱵᱚᱱ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱞᱟ ᱟᱞᱮ ᱩᱱᱟᱹᱜ ᱧᱤᱫᱟᱹ ᱦᱟᱹᱵᱤᱡ ᱛᱟᱦᱮᱸ ᱞᱮᱱᱟ, ᱩᱱ ᱡᱚᱦᱚᱜ ᱫᱚ ᱚᱠᱚᱭ ᱦᱚᱸ ᱵᱟᱠᱚ ᱯᱷᱳᱱ ᱞᱟᱜᱼᱟ ᱠᱤ ᱟᱪᱪᱷᱟ हम आ रहे हैं या कुछ। ᱟᱨ ᱡᱚᱵ ᱚᱲᱟᱜ ᱞᱮ ᱦᱮᱡ ᱮᱱᱟ, ᱩᱱ ᱡᱚᱦᱚᱜ ᱯᱷᱳᱱ ᱮᱫᱟ ᱠᱚ ᱠᱤ हम आ गए हैं। क्या मतलब है इसका, बताओ? ᱟᱨ ᱱᱤᱛᱚᱝ 1 ᱵᱟᱡᱮ ᱞᱮᱠᱟ ᱚᱠᱚᱭ ᱨᱩᱣᱟᱹᱲᱟ, ᱦᱮᱸ ᱪᱮ? ᱮᱱᱠᱷᱟᱱ ᱟᱞᱮ ᱫᱚ ᱵᱟᱞᱮ ᱨᱩᱣᱟᱹᱲ ᱞᱮᱱᱟ᱾ ᱟᱫᱚ ᱛᱮᱦᱮᱧ ᱪᱟᱞᱟᱜ ᱠᱟᱱᱟᱞᱮ, ᱦᱳᱯ ᱠᱤ आज सक्सेसफुल हो जाए हमारा। ओके, ᱟᱞᱮ ᱫᱚ ᱥᱮᱴᱮᱨ ᱮᱱᱟᱞᱮ, ᱞᱮᱠᱤᱱ ᱦᱳᱥᱴ ᱫᱚ ᱟᱹᱣᱨᱤ ᱠᱚ ᱨᱮᱰᱤᱜᱼᱟ᱾ ᱦᱳᱭ, ᱟᱞᱚᱢ ᱫᱮᱠᱷᱟᱣᱤᱧᱟ, ᱤᱧ ᱫᱚ ᱱᱚᱛᱮ ᱨᱮ ᱢᱤᱱᱟᱹᱧᱟ᱾ ᱛᱚ ᱧᱮᱞ ᱠᱮᱜᱼᱟ ᱯᱮ ᱤᱧᱟᱹᱜ ᱵᱟᱦᱟ ᱵᱞᱚᱜ᱾ ᱛᱚ ᱱᱚᱣᱟ ᱵᱟᱨᱭᱟ ᱜᱮ ᱵᱟᱦᱟ ᱵᱚᱸᱜᱟ ᱟᱴᱮᱱᱰ ᱞᱮᱫ ᱟᱹᱧ ᱱᱤᱭᱟᱹ ᱫᱷᱟᱣ, ᱟᱨ ᱚᱱᱟ ᱦᱟᱸᱜ ᱵᱷᱤᱰᱤᱭᱳ ᱜᱮ᱾ ᱟᱨ ᱛᱮᱦᱮᱧ ᱫᱚ ᱢᱩᱪᱟᱹᱫᱟᱜ ᱵᱷᱤᱰᱤᱭᱳ ᱠᱟᱱᱟ, ᱟᱨ ᱱᱤᱛᱚᱝ ᱵᱟᱦᱟ ᱦᱟᱸᱜ ᱫᱚ ᱵᱷᱤᱰᱤᱭᱳ ᱪᱟᱵᱟᱭᱮᱱᱟ, ᱟᱨ ᱱᱮᱥᱟᱜ ᱵᱟᱦᱟ ᱦᱚᱸ ᱪᱟᱵᱟᱭᱮᱱᱟ᱾ ᱟᱨ ᱟᱯᱮᱭᱟᱜ ᱵᱟᱦᱟ ᱪᱮᱫ ᱞᱮᱠᱟ ᱪᱟᱞᱟᱣᱮᱱᱟ, ᱚᱱᱟ ᱠᱚᱢᱮᱱᱴ ᱠᱟᱛᱮ ᱞᱟᱹᱭᱟᱹᱧ ᱯᱮ᱾ ᱡᱩᱫᱤ ᱤᱧ ᱯᱮ ᱠᱩᱞᱤᱧᱟ ᱤᱧᱟᱹᱜ ᱵᱟᱦᱟ ᱪᱮᱫ ᱞᱮᱠᱟ ᱪᱟᱞᱟᱣᱮᱱᱟ, ᱛᱚ ᱤᱧᱟᱹᱜ ᱫᱚ ᱯᱮᱦᱞᱮ ᱠᱷᱚᱱ ᱜᱮ ᱢᱩᱰ ᱵᱟᱭ ᱛᱟᱦᱮᱸ ᱞᱮᱱᱟ ᱠᱤ ᱱᱤᱭᱟᱹ ᱫᱷᱟᱣ ᱵᱟᱦᱟ ᱟᱹᱰᱤ ᱮᱠᱥᱟᱭᱴᱤᱝ ᱦᱩᱭᱩᱜ ᱞᱟᱹᱜᱤᱫ ᱢᱮᱱᱛᱮ᱾ ᱪᱤᱠᱟᱹᱛᱮ ᱠᱤ ᱤᱧ ᱥᱴᱟᱨᱴᱤᱝ ᱠᱷᱚᱱ ᱥᱚᱯᱤᱝ ᱦᱚᱸ ᱵᱟᱹᱧ ᱠᱚᱨᱟᱣ ᱠᱮᱭᱟ, ᱱᱟ ᱦᱤ ᱵᱞᱟᱣᱩᱡᱽ ᱥᱤᱞᱟᱹᱭ ᱦᱚᱪᱚ ᱠᱤᱭᱟᱹᱧ, ᱟᱨ ᱱᱟ ᱦᱤ ᱠᱳᱭ ᱡᱩᱭᱮᱞᱟᱨᱤ ᱥᱚᱯᱤᱝ ᱠᱤᱭᱟᱹᱧ, ᱪᱮᱫ ᱦᱚᱸ ᱵᱟᱝᱟ᱾ ᱤᱧ ᱢᱟᱲᱟᱝ ᱤᱧ ᱢᱮᱱᱮᱫ ᱛᱟᱦᱮᱸ ᱵᱟᱦᱟ ᱨᱮ ᱪᱟᱞᱟᱣ ᱜᱮ ᱵᱟᱹᱧ ᱪᱟᱞᱟᱜᱼᱟ, ᱪᱤᱠᱟᱹᱛᱮ ᱠᱤ ᱤᱧ ᱨᱮᱱ ᱜᱟᱛᱮ ᱦᱚᱸ ᱯᱩᱨᱟᱹ ᱫᱷᱳᱠᱟᱭ ᱮᱢᱟᱫᱤᱧᱟ ᱠᱚ, ᱦᱮᱸ ᱪᱮ, ᱢᱮᱱ ᱠᱮᱜᱼᱟ ᱠᱚ ᱦᱤᱡᱩᱜ ᱟᱞᱮ, ᱦᱤᱡᱩᱜ ᱟᱞᱮ, ᱟᱨ ᱵᱟᱫᱽ ᱨᱮ ᱞᱟᱥᱴ ᱨᱮ ᱵᱟᱠᱚ ᱦᱮᱡ ᱮᱱᱟ᱾ ᱛᱚ ᱤᱧ ᱨᱮᱱ ᱢᱤᱥᱨᱟ ᱛᱟᱹᱠᱤᱱ ᱠᱤᱱ ᱦᱮᱡ ᱮᱱᱟ ᱢᱮᱱᱛᱮ ᱤᱧ ᱵᱟᱦᱟ ᱵᱚᱸᱜᱟ ᱟᱴᱮᱱᱰ ᱠᱮᱜᱼᱟᱹᱧ ᱵᱟᱨᱚ ᱢᱟᱭᱤᱱᱥ ᱨᱮᱭᱟᱜ ᱟᱨ ᱛᱤᱞᱠᱟᱹ ᱜᱟᱲ ᱨᱮᱭᱟᱜ, ᱵᱟᱝᱠᱷᱟᱱ ᱦᱩᱱᱟᱹᱝ ᱵᱟᱹᱧ ᱪᱟᱞᱟᱣ ᱠᱚᱜᱼᱟ, ᱦᱮᱸ ᱪᱮ᱾ ᱡᱚᱛᱚ ᱠᱷᱚᱱᱟᱜ ᱫᱩᱠ ᱠᱟᱛᱷᱟ ᱪᱮᱫ ᱵᱩᱡᱷᱟᱹᱣ ᱠᱮᱜᱼᱟᱹᱧ ᱠᱤ ᱵᱟᱲᱟᱭ ᱯᱮ, ᱤᱧ ᱨᱮᱱ ᱜᱟᱛᱮ ᱥᱮ ᱤᱧ ᱵᱟᱹᱧ ᱧᱟᱯᱟᱢ ᱞᱮᱱᱟ᱾ ᱢᱟᱲᱟᱝ ᱩᱭᱦᱟᱹᱨ ᱞᱮᱫ ᱜᱤᱭᱟᱹᱧ ᱠᱟᱹᱡ ᱫᱷᱟᱨᱟ, 20% ᱩᱭᱦᱟᱹᱨ ᱞᱮᱫ ᱟᱹᱧ ᱠᱤ ᱟᱜᱟᱨ ᱱᱤᱭᱟᱹ ᱫᱷᱟᱣ ᱪᱟᱞᱟᱜ ᱟᱹᱧ ᱵᱟᱦᱟ, ᱛᱚ ᱤᱧ ᱡᱚᱛᱚ ᱜᱟᱛᱮ ᱥᱟᱶ ᱧᱟᱯᱟᱢᱟᱹᱧ ᱟᱨ ᱡᱚᱛᱚ ᱜᱟᱛᱮ ᱱᱤᱭᱟᱹ ᱫᱷᱟᱣ ᱫᱚ ᱵᱞᱚᱜ ᱨᱮ ᱟᱹᱜᱩ ᱠᱚᱣᱟᱹᱧ, ᱦᱮᱸ ᱪᱮ᱾ ᱵᱟᱹᱠᱤ ᱥᱮ ᱤᱧ ᱡᱚᱵ ᱵᱟᱦᱟ ᱵᱚᱸᱜᱟ ᱪᱟᱞᱟᱣᱮᱱᱟᱹᱧ, ᱛᱚ ᱤᱥᱠᱮ ᱵᱟᱫ ᱫᱮ ᱣᱟᱨ ᱞᱟᱭᱤᱠ, ᱥᱚᱨᱤ, ᱤᱧ ᱵᱟᱹᱧ ᱦᱮᱡ ᱫᱟᱲᱮᱭᱟᱜᱼᱟ᱾ ᱢᱚᱛᱞᱚᱵ ᱪᱮᱫ ᱠᱟᱱᱟ, ᱟᱢ ᱞᱟᱥᱴ ᱢᱳᱢᱮᱱᱴ ᱨᱮ ᱢᱮᱱᱟ ᱠᱤ ᱤᱧ ᱫᱚ ᱵᱟᱹᱧ ᱦᱮᱡ ᱫᱟᱲᱮᱭᱟᱜ ᱠᱟᱱᱟ᱾ ᱠᱩᱪ ᱯᱷᱨᱮᱱᱰ ᱤᱱᱠᱟᱹ ᱛᱟᱦᱮᱸ ᱞᱮᱱᱟ ᱠᱚ ᱡᱟᱦᱟᱸᱭ ᱠᱤ ᱢᱮᱱ ᱞᱟᱜᱼᱟ ᱠᱚ ᱠᱤ ᱧᱟᱯᱟᱢ ᱦᱟᱱᱟᱜ ᱵᱚᱱ, ᱦᱮᱸ ᱪᱮ᱾ ᱟᱨ ᱡᱚᱵ ᱧᱟᱯᱟᱢ ᱪᱟᱞᱟᱣᱮᱱᱟᱞᱮ, ᱩᱱ ᱡᱚᱦᱚᱜ ᱞᱟᱥᱴ ᱢᱳᱢᱮᱱᱴ ᱨᱮ ᱢᱮᱱᱮᱫᱼᱟ ᱠᱚ, ᱥᱚᱨᱤ, ᱤᱧ ᱫᱚ ᱵᱟᱹᱧ ᱦᱮᱡ ᱫᱟᱲᱮᱭᱟᱫᱼᱟ᱾ ᱠᱩᱪ ᱜᱟᱛᱮ ᱢᱮᱥᱮ ᱛᱟᱦᱮᱸ ᱞᱮᱱᱟ ᱠᱚ ᱠᱤ ᱟᱪᱪᱷᱟ, ᱦᱤᱡᱩᱜ ᱠᱟᱹᱱᱟᱹᱧ, ᱦᱤᱡᱩᱜ ᱠᱟᱹᱱᱟᱹᱧ, ᱦᱤᱡᱩᱜ ᱠᱟᱹᱱᱟᱹᱧ, ᱟᱨ ᱡᱚᱵ ᱤᱧ ᱚᱲᱟᱜ ᱤᱧ ᱥᱮᱴᱮᱨᱮᱱᱟ, ᱩᱱ ᱡᱚᱦᱚᱜ ᱟᱠᱚ ᱠᱚ ᱥᱮᱴᱮᱨᱚᱜ ᱠᱟᱱᱟ ᱟᱠᱷᱲᱟ᱾ ᱛᱚ ᱪᱮᱫ ᱢᱚᱛᱞᱚᱵ ᱠᱟᱱᱟ, ᱤᱧ ᱪᱮᱫ ᱨᱩᱣᱟᱹᱲᱟᱹᱧ? ᱟᱫᱷᱟ ᱧᱤᱫᱟᱹ ᱨᱩᱣᱟᱹᱲᱟᱹᱧ? ᱟᱨ ᱢᱤᱫᱴᱟᱝ ᱜᱟᱛᱮ ᱚᱱᱠᱟ ᱛᱟᱦᱮᱸ ᱞᱮᱱᱟᱭ ᱠᱤ ᱩᱱᱟᱹᱜ ᱡᱷᱟᱹᱞ ᱠᱷᱚᱱ ᱦᱮᱡ ᱠᱟᱛᱮ ᱥᱮ 20 ᱢᱤᱱᱤᱴ ᱜᱮ ᱧᱟᱯᱟᱢ ᱮᱱᱟᱭ᱾ ᱱᱟᱦᱤ ᱟᱹᱞᱤᱧ ᱯᱷᱳᱴᱳ ᱠᱷᱤᱪᱟᱹᱣ ᱞᱮᱱᱟᱞᱤᱧ, ᱱᱟᱦᱤ ᱟᱹᱞᱤᱧ ᱮᱱᱮᱡ ᱞᱟᱜᱼᱟ ᱞᱤᱧ᱾ ᱛᱚ ᱢᱚᱛᱞᱚᱵ ᱪᱮᱫ ᱞᱟᱹᱜᱤᱫ ᱦᱮᱡ ᱮᱱᱟᱢ, ᱦᱮᱡ ᱜᱮ ᱪᱮᱫ ᱞᱟᱹᱜᱤᱫ ᱦᱮᱡ ᱞᱮᱱᱟᱢ, ᱤᱧ ᱚᱱᱟ ᱵᱟᱹᱧ ᱴᱷᱤᱠᱟᱹᱭᱮᱫᱼᱟ᱾ ᱛᱚ ᱠᱚᱢᱯᱞᱮᱱ ᱫᱚ ᱵᱟᱹᱧ ᱠᱚᱢᱯᱞᱮᱱᱟ, ᱵᱟᱴ ᱛᱷᱚᱲᱟ ᱥᱟ ᱟᱹᱲᱤᱥ ᱧᱚᱜᱚᱜ ᱠᱟᱱ ᱜᱤᱭᱟᱹᱧ ᱠᱤ ᱟᱪᱪᱷᱟ, ᱤᱧ ᱨᱮᱱ ᱜᱟᱛᱮ ᱥᱟᱶ ᱵᱟᱹᱧ ᱧᱟᱯᱟᱢ ᱞᱮᱱᱟ, ᱡᱟᱦᱟᱸᱭ ᱜᱟᱛᱮ ᱢᱚᱛᱞᱚᱵ ᱮᱠᱥᱯᱮᱠᱴ ᱠᱚᱣᱟᱹᱧ ᱠᱤ ᱛᱟᱦᱮᱸ ᱠᱤ ᱟᱨᱮ ᱱᱩᱠᱩ ᱫᱚ ᱤᱧ ᱨᱮᱱ ᱨᱤᱭᱮᱞ ᱜᱟᱛᱮ ᱠᱟᱱᱟ ᱠᱚ, ᱡᱚ ᱵᱷᱤ ᱦᱳ ᱡᱟᱭᱮ ᱡᱤᱱᱫᱮᱜᱤ ᱢᱮ ᱱᱩᱠᱩ ᱫᱚ ᱥᱟᱛ ᱛᱟᱦᱮᱱ ᱜᱮᱭᱟ ᱱᱟᱦᱟᱜ ᱠᱚ᱾ ᱟᱨ ᱵᱟᱦᱟ ᱨᱮ ᱵᱟᱠᱚ ᱦᱮᱡ ᱞᱮᱱᱟ᱾ ᱯᱷᱤᱨ ᱠᱳᱭ ᱵᱟᱛ ᱱᱟᱦᱤ, ᱟᱢ ᱡᱟᱦᱟᱸ ᱛᱤᱱᱟᱹᱜ ᱢᱟᱨᱟᱝ ᱤᱫᱤᱜ ᱟᱢ, ᱟᱢᱟᱜ ᱞᱟᱭᱤᱯᱷ ᱨᱮ ᱵᱤᱡᱤ ᱤᱫᱤᱜ ᱟᱢ, ᱦᱮᱸ ᱪᱮ, ᱠᱟᱢ ᱦᱳ ᱭᱟ ᱯᱷᱮᱢᱤᱞᱤ ᱦᱳ, ᱤᱥᱠᱮ ᱵᱟᱫ ᱜᱟᱛᱮ ᱞᱟᱹᱜᱤᱫ ᱥᱚᱢᱚᱭ ᱛᱟᱦᱮᱸ ᱜᱮ ᱵᱟᱭ ᱛᱟᱦᱮᱱᱟ, ᱭᱟ ᱯᱷᱤᱨ ᱯᱟᱛᱟ ᱱᱟᱦᱤ ᱪᱮᱫ ᱠᱟᱱᱟ ᱠᱟᱨᱚᱱ, ᱤᱧ ᱵᱟᱹᱧ ᱵᱟᱲᱟᱭᱟ, ᱞᱮᱠᱤᱱ ᱴᱷᱤᱠ ᱜᱮᱭᱟ, ᱵᱟᱹᱧ ᱟᱹᱲᱤᱥᱚᱜᱼᱟ, ᱵᱟᱹᱧ ᱟᱹᱲᱤᱥᱚᱜᱼᱟ, ᱟᱹᱲᱤᱥᱚᱜ ᱨᱮᱦᱚᱸᱧ ᱵᱟᱹᱧ ᱫᱮᱠᱷᱟᱣ ᱠᱤ ᱟᱪᱪᱷᱟ ᱟᱹᱲᱤᱥᱚᱜ ᱠᱟᱹᱱᱟᱹᱧ, ᱵᱤᱠᱚᱡᱽ ᱟᱪᱪᱷᱟ, ᱡᱟᱦᱟᱸ ᱜᱮ ᱦᱩᱭᱱᱟ, ᱳᱵᱷᱟᱨᱚᱞ ᱵᱟᱦᱟ ᱫᱚᱧ ᱵᱮᱥ ᱜᱮ ᱛᱟᱦᱮᱸ ᱞᱮᱱᱟ᱾ ᱤᱧ ᱨᱮᱱ ᱠᱟᱡᱤᱱ ᱠᱚ ᱦᱮᱡ ᱞᱮᱱᱟ, ᱩᱱᱠᱩ ᱥᱟᱶ ᱢᱟᱥᱛᱤ ᱠᱮᱜᱼᱟ ᱞᱮ, ᱥᱚᱠᱛᱚ ᱰᱷᱮᱨ ᱨᱤᱞ ᱠᱚ ᱵᱮᱱᱟᱣ ᱠᱮᱜᱼᱟ ᱞᱮ᱾ ᱟᱯᱮ ᱪᱟᱞᱟᱣ ᱠᱟᱛᱮ ᱤᱱᱥᱴᱟᱜᱨᱟᱢ ᱨᱮ ᱨᱤᱞ ᱠᱚ ᱛᱟᱞᱮ ᱧᱮᱞ ᱯᱮ, ᱯᱷᱳᱴᱳᱥ ᱦᱚᱸ ᱟᱹᱰᱤ ᱪᱮᱦᱨᱟ ᱪᱮᱦᱨᱟ ᱞᱮ ᱠᱷᱤᱪᱟᱹᱣ ᱟᱠᱟᱫᱼᱟ᱾ ᱛᱚ ᱟᱯᱮ ᱪᱟᱞᱟᱣ ᱠᱟᱛᱮ ᱯᱷᱳᱴᱳᱥ ᱠᱚᱦᱚᱸ ᱞᱟᱭᱤᱠ ᱠᱟᱜ ᱯᱮ᱾ ᱟᱨ ᱪᱮᱫ, ᱵᱟᱥ ᱛᱮᱦᱮᱧᱟᱜ ᱵᱞᱚᱜ ᱫᱚ ᱱᱚᱝᱠᱟ ᱜᱮ ᱛᱟᱦᱮᱸ ᱞᱮᱱᱟ᱾ ᱟᱥᱟᱧ ᱟᱯᱮ ᱠᱩᱥᱤᱭᱟᱜ ᱯᱮ, ᱟᱨ ᱡᱩᱫᱤ ᱠᱩᱥᱤᱭᱟᱠᱟᱜ ᱯᱮ ᱮᱱᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱦᱮᱸ ᱪᱮ? ᱪᱚᱞᱚ ᱛᱚᱵᱮ ᱧᱟᱯᱟᱢ ᱟᱵᱚᱱ ᱱᱮᱠᱥᱴ ᱵᱞᱚᱜ ᱨᱮ᱾